ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱠᱞᱟᱭᱢᱮᱠᱥ, ᱠᱚᱢᱮᱰᱤ, ᱴᱨᱟᱡᱮᱰᱤ ᱟᱨ ᱢᱚᱱᱛᱨᱚ ᱠᱚ ᱞᱟᱹᱭᱛᱮ ᱦᱩᱰᱤᱧ ᱢᱟᱪᱷᱟ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱞᱟᱭᱢᱮᱠᱥ᱾ ᱠᱞᱟᱭᱢᱮᱠᱥ ᱟᱹᱲᱟᱹ ᱨᱮᱭᱟᱜ ᱥᱟᱱᱛᱟᱲᱤ ᱛᱮ ᱥᱚᱡᱷᱮ ᱛᱚᱨᱡᱚᱢᱟ ᱫᱚ ᱴᱩᱭ ᱥᱤᱵᱤᱞ ᱠᱟᱱᱟ᱾ ᱢᱮᱛᱟᱜ ᱢᱮ, ᱱᱚᱣᱟ ᱫᱚ ᱢᱟᱹᱱᱢᱤ ᱢᱚᱱᱮ ᱨᱮᱭᱟᱜ ᱢᱤᱫᱴᱟᱝ ᱦᱟᱞᱟᱠ ᱠᱟᱱᱟ, ᱡᱟᱦᱟᱸ ᱛᱤᱱ ᱨᱮ ᱢᱚᱱᱮ ᱥᱤᱵᱤᱞ ᱠᱷᱚᱱ ᱟᱹᱰᱤ ᱥᱤᱵᱤᱞ ᱠᱷᱚᱱ ᱵᱟᱹᱲᱛᱤ ᱫᱚ ᱵᱟᱝ ᱦᱩᱭ ᱫᱟᱲᱮᱭᱟᱜᱼᱟ᱾ ᱚᱱᱮ ᱚᱱᱠᱟᱱ ᱦᱟᱞᱟᱠ ᱜᱮ ᱴᱩᱭ ᱥᱤᱵᱤᱞ ᱥᱮ ᱠᱞᱟᱭᱢᱮᱠᱥ ᱠᱚ ᱢᱮᱛᱟᱜᱼᱟ᱾ ᱥᱟᱶᱦᱮᱫ ᱨᱮ ᱢᱩᱪᱟᱹᱫ ᱚᱠᱛᱮ ᱚᱱᱠᱟᱱ ᱴᱷᱟᱶ ᱨᱮ ᱢᱩᱪᱟᱹᱫᱚᱜᱼᱟ, ᱡᱟᱦᱟᱸ ᱫᱚ ᱟᱹᱰᱤ ᱱᱟᱯᱟᱭ ᱟᱨ ᱩᱭᱦᱟᱹᱨ ᱦᱚᱸ ᱵᱟᱝ ᱩᱭᱦᱟᱹᱨ ᱠᱚᱜᱼᱟ᱾ ᱚᱱᱟ ᱧᱮᱞ ᱠᱟᱛᱮ ᱢᱚᱱᱮ ᱢᱚᱱᱮ ᱡᱤᱣᱤ ᱨᱮ ᱵᱷᱤᱱᱟᱹ ᱞᱮᱠᱟᱱ ᱨᱟᱹᱥᱠᱟᱹ ᱟᱨ ᱥᱟᱹᱛᱤᱧ ᱟᱹᱭᱠᱟᱹᱣᱚᱜᱼᱟ᱾ ᱚᱱᱮ ᱠᱚ ᱢᱮᱱ, ᱥᱤᱵᱤᱞ ᱠᱷᱚᱱ ᱦᱚᱸ ᱵᱟᱹᱲᱛᱤ ᱥᱤᱵᱤᱞ ᱟᱱᱟᱜ ᱟᱹᱭᱠᱟᱹᱣ, ᱡᱟᱦᱟᱸ ᱫᱚ ᱢᱩᱪᱟᱹᱫ ᱨᱮ ᱧᱟᱢᱚᱜᱼᱟ, ᱚᱱᱟ ᱜᱮ ᱠᱞᱟᱭᱢᱮᱠᱥ᱾ ᱥᱤᱱᱮᱢᱟ ᱨᱮᱦᱚᱸ ᱚᱠᱟ ᱚᱠᱟ ᱧᱮᱱᱮᱞ ᱠᱚᱨᱮ ᱚᱱᱠᱟᱱᱟᱜ ᱛᱟᱦᱮᱱ ᱜᱮᱭᱟ᱾ ᱵᱷᱚᱲᱚᱠ ᱥᱮ ᱠᱚᱢᱮᱰᱤ᱾ ᱵᱷᱚᱲᱚᱠ ᱥᱮ ᱠᱚᱢᱮᱰᱤ ᱫᱚ ᱥᱟᱶᱦᱮᱫ ᱨᱮ ᱜᱟᱭᱟᱱ ᱵᱟᱠᱷᱨᱟ ᱜᱮ ᱵᱮᱵᱷᱟᱨ ᱟᱠᱟᱱᱟ᱾ ᱡᱟᱦᱟᱸ ᱜᱟᱭᱟᱱ ᱨᱮ ᱵᱷᱚᱲᱚᱠ ᱛᱟᱦᱮᱱᱟ, ᱚᱱᱟ ᱵᱷᱚᱲᱚᱠ ᱛᱮ ᱧᱮᱧᱮᱞ ᱠᱚ ᱞᱟᱸᱫᱟ ᱨᱟᱥᱟ ᱨᱮᱭᱟᱜ ᱥᱤᱵᱤᱞ ᱠᱚ ᱪᱟᱠᱷᱟᱭᱟ, ᱚᱱᱟ ᱫᱚ ᱵᱷᱚᱲᱚᱠ ᱜᱟᱭᱟᱱ ᱠᱚ ᱢᱮᱛᱟᱜᱼᱟ᱾ ᱱᱚᱝᱠᱟᱱ ᱜᱟᱭᱟᱱ ᱧᱮᱞᱛᱮ ᱧᱮᱧᱮᱞᱤᱭᱟᱹ ᱠᱚ ᱞᱟᱸᱫᱟ ᱛᱮᱠᱚ ᱠᱟᱹᱦᱤᱞ ᱩᱛᱟᱹᱨᱚᱜᱼᱟ᱾ ᱫᱩᱠᱟᱹᱛ ᱥᱮ ᱴᱨᱮᱡᱮᱰᱤ᱾ ᱥᱟᱶᱦᱮᱫ ᱨᱮ ᱫᱩᱠᱟᱹᱛ ᱥᱮ ᱴᱨᱮᱡᱮᱰᱤ ᱫᱚ ᱜᱟᱭᱟᱱ ᱨᱮ ᱵᱟᱠᱷᱨᱟᱜ ᱠᱟᱱᱟ᱾ ᱡᱟᱦᱟᱸ ᱜᱟᱭᱟᱱ ᱨᱮᱭᱟᱜ ᱠᱟᱹᱦᱱᱤ ᱡᱤᱱᱤᱥ ᱨᱮ ᱢᱩᱞ ᱪᱚᱨᱤᱛ ᱢᱩᱪᱟᱹᱫ ᱨᱮᱭ ᱜᱩᱡᱩᱜᱼᱟ, ᱚᱱᱠᱟᱱ ᱜᱟᱭᱟᱱ ᱜᱮ ᱫᱩᱠᱟᱹᱛ ᱜᱟᱭᱟᱱ ᱠᱚ ᱢᱮᱛᱟᱜᱼᱟ᱾ ᱣᱤᱠᱤᱯᱤᱰᱤᱭᱟ ᱨᱮᱱᱟᱜ ᱯᱟᱹᱱᱟᱹᱨᱥᱤ ᱨᱮ ᱚᱞ ᱢᱮᱱᱟᱜᱼᱟ, ᱴᱨᱮᱡᱮᱰᱤ ᱫᱚ ᱫᱩᱠ ᱵᱩᱡᱷᱟᱹᱣ ᱞᱮᱠᱟᱱᱟᱜ ᱜᱟᱭᱟᱱ ᱠᱟᱱᱟ᱾ ᱱᱚᱝᱠᱟᱱ ᱜᱟᱭᱟᱱ ᱨᱮᱫᱚ ᱢᱩᱪᱟᱹᱫ ᱨᱮ ᱢᱩᱞ ᱪᱩᱨᱤᱛ ᱮ ᱜᱩᱡᱩᱜᱼᱟ᱾ ᱟᱵᱚ ᱵᱚᱱ ᱢᱮᱱ ᱫᱟᱲᱮᱭᱟᱜᱼᱟ, ᱡᱟᱦᱟᱸ ᱜᱟᱭᱟᱱ ᱧᱮᱞ ᱠᱟᱛᱮ ᱢᱚᱱᱮᱨᱮ ᱫᱩᱠ ᱟᱹᱭᱠᱟᱹᱣᱚᱜᱼᱟ, ᱚᱱᱟ ᱜᱟᱭᱟᱱ ᱫᱚ ᱫᱩᱠᱟᱹᱛ ᱜᱟᱭᱟᱱ ᱠᱚ ᱢᱮᱛᱟᱜᱼᱟ᱾ ᱚᱱᱟᱨᱮ ᱥᱤᱨᱟᱹ ᱪᱩᱨᱤᱛ ᱜᱩᱡᱩᱜ ᱦᱚᱸ ᱦᱩᱭ ᱫᱟᱲᱮᱭᱟᱜᱼᱟ ᱟᱨ ᱡᱟᱦᱟᱱ ᱚᱡᱮ ᱛᱮᱜᱮ ᱠᱚᱥᱴᱚ ᱦᱚᱸ ᱦᱩᱭ ᱫᱟᱲᱮᱭᱟᱜ ᱜᱮᱭᱟ᱾ ᱱᱟᱜᱟᱢ ᱯᱟᱸᱡᱟ ᱠᱟᱛᱮ ᱧᱮᱞ ᱟᱠᱟᱱᱟ, ᱴᱨᱮᱡᱮᱰᱤ ᱫᱚ ᱜᱨᱤᱠ ᱟᱹᱲᱟᱹ ᱴᱨᱮᱜᱳᱭᱰᱤᱭᱟ ᱠᱷᱚᱱ ᱵᱮᱱᱟᱣ ᱟᱠᱟᱱᱟ᱾ ᱱᱚᱣᱟ ᱟᱹᱲᱟᱹ ᱨᱮᱭᱟᱜ ᱢᱮᱱᱮᱫ ᱫᱚ ᱢᱮᱨᱚᱢ ᱥᱮᱨᱮᱧ ᱠᱟᱱᱟ᱾ ᱥᱟᱱᱛᱟᱲᱤ ᱛᱮ ᱢᱚᱦᱟᱠᱟᱵᱵᱚ ᱨᱮᱭᱟᱜ ᱛᱚᱨᱡᱚᱢᱟ ᱫᱚ ᱦᱩᱭ ᱟᱠᱟᱱ ᱪᱚᱝ ᱵᱟᱝ ᱪᱚᱝ, ᱢᱮᱱᱠᱷᱟᱱ ᱥᱟᱱᱛᱟᱲᱤ ᱥᱟᱶᱦᱮᱫ ᱨᱮᱱ ᱟᱹᱠᱤᱞᱟᱱ ᱠᱚ ᱠᱟᱵᱵᱚ ᱫᱚ ᱨᱟᱹᱭᱱᱤ ᱠᱚ ᱢᱮᱱ ᱦᱚᱪᱚ ᱟᱠᱟᱫᱟ᱾ ᱱᱚᱣᱟ ᱯᱚᱛᱚᱵ ᱨᱮ ᱟᱵᱚ ᱫᱚ ᱢᱚᱦᱟᱠᱟᱵᱵᱚ ᱜᱮᱵᱚᱱ ᱢᱮᱱ ᱦᱟᱱᱛᱟᱲᱟ, ᱪᱮᱫᱟᱜ ᱥᱮ ᱢᱚᱦᱟᱠᱟᱵᱵᱚ ᱟᱹᱲᱟᱹ ᱡᱟᱦᱟᱸ ᱯᱟᱹᱨᱥᱤ ᱨᱮᱭᱟᱜ ᱠᱟᱱᱟ, ᱚᱱᱟ ᱠᱚ ᱯᱟᱹᱨᱥᱤ ᱥᱟᱶ ᱫᱚ ᱱᱟᱥᱮ ᱥᱟᱹᱨᱤ ᱡᱚᱯᱲᱟᱣ ᱢᱮᱱᱟᱜ ᱵᱚᱱ ᱜᱮᱭᱟ᱾ ᱚᱱᱟ ᱠᱚ ᱯᱟᱹᱨᱥᱤ ᱠᱚ ᱟᱛᱮ ᱜᱮ ᱟᱵᱚ ᱦᱚᱸ ᱥᱠᱩᱞ ᱟᱨ ᱠᱚᱞᱮᱡᱽ ᱠᱚᱨᱮ ᱵᱚᱱ ᱯᱟᱲᱦᱟᱣ ᱟᱠᱟᱱ ᱜᱮᱭᱟ᱾ ᱚᱱᱠᱟ ᱞᱮᱠᱟᱛᱮ ᱦᱚᱸ ᱟᱵᱚ ᱴᱷᱮᱱ ᱫᱚ ᱱᱚᱣᱟ ᱟᱹᱲᱟᱹ ᱢᱟᱨᱮ ᱩᱛᱟᱹᱨ ᱟᱠᱟᱱᱟ᱾ ᱠᱟᱵᱵᱚ ᱨᱮᱭᱟᱜ ᱦᱚᱲᱢᱚ ᱦᱟᱹᱴᱤᱧ᱾ ᱠᱟᱵᱵᱚ ᱥᱮ ᱨᱟᱹᱦᱱᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱠᱷᱚᱱᱰᱚ ᱠᱟᱵᱵᱚ᱾ ᱠᱷᱚᱱᱰᱚ ᱠᱟᱵᱵᱚ ᱫᱚ ᱥᱟᱱᱛᱟᱲᱤ ᱛᱮ ᱠᱷᱟᱹᱸᱰᱤᱡ ᱨᱟᱹᱦᱱᱤ ᱵᱚ ᱢᱮᱱ ᱫᱟᱲᱮᱭᱟᱜᱼᱟ᱾ ᱱᱚᱣᱟ ᱨᱮᱫᱚ ᱢᱤᱫ ᱜᱷᱟᱹᱲᱤᱡ ᱥᱩᱢᱩᱝ ᱨᱮᱭᱟᱜ ᱠᱟᱹᱦᱱᱤ ᱠᱚ ᱚᱞᱟ, ᱚᱱᱟ ᱤᱭᱟᱹᱛᱮ ᱱᱚᱣᱟ ᱫᱚ ᱦᱩᱰᱤᱧ ᱜᱮᱭᱟ᱾ ᱥᱟᱱᱛᱟᱲᱤ ᱛᱮ ᱠᱷᱚᱸᱰᱚ ᱠᱟᱵᱽᱵᱚ ᱫᱚ ᱵᱟᱥᱩᱫᱮᱵ ᱵᱮᱥᱨᱟ ᱚᱞᱟᱜ ᱵᱤᱰᱨᱟᱹᱣ ᱠᱟᱱᱟ᱾ ᱢᱚᱦᱟᱠᱟᱵᱽᱵᱚ᱾ ᱢᱚᱦᱟᱠᱟᱵᱽᱵᱚ ᱫᱚ ᱢᱟᱦᱟᱨᱟᱹᱦᱱᱤ ᱢᱮᱱ ᱞᱮᱠᱷᱟᱱ ᱦᱚᱸ ᱜᱟᱱᱚᱜ ᱜᱮᱭᱟ᱾ ᱱᱚᱣᱟ ᱨᱮᱫᱚ ᱯᱩᱨᱟᱹ ᱡᱤᱭᱚᱱ ᱨᱮᱭᱟᱜ ᱠᱟᱛᱷᱟ ᱯᱟᱥᱱᱟᱣ ᱟᱛᱮ ᱩᱴᱤ ᱩᱴᱤ ᱚᱞ ᱠᱚᱜᱼᱟ᱾ ᱥᱟᱱᱛᱟᱲᱤ ᱨᱮ ᱢᱚᱦᱟᱠᱟᱵᱽᱵᱚ ᱠᱚᱫᱚ ᱨᱚᱜᱷᱩᱱᱟᱛᱷ ᱢᱩᱨᱢᱩᱣᱟᱜ ᱦᱤᱛᱟᱹᱞ, ᱥᱟᱹᱫᱷᱩ ᱨᱟᱢᱪᱟᱸᱫᱽ ᱟᱜ ᱞᱤᱴᱟᱹ ᱜᱚᱰᱮᱛ, ᱵᱷᱟᱹᱭᱟᱹ ᱦᱟᱸᱥᱫᱟ ᱪᱟᱥᱟ ᱟᱨ ᱯᱤᱞ ᱥᱟᱜᱚᱨ ᱮᱢᱟᱱ ᱠᱚ ᱠᱟᱱᱟ᱾ ᱫᱤᱠᱩ ᱯᱟᱹᱨᱥᱤ ᱨᱮᱭᱟᱜ ᱢᱚᱦᱟᱠᱟᱵᱽᱵᱚ ᱫᱚ ᱨᱟᱢᱟᱭᱚᱱ, ᱢᱚᱦᱟᱵᱷᱟᱨᱚᱛ, ᱨᱟᱢᱪᱚᱨᱤᱛ ᱢᱟᱱᱚᱥ ᱮᱢᱟᱱ ᱠᱚ ᱠᱟᱱᱟ᱾ ᱯᱟᱹᱱᱟᱹᱨᱥᱤ᱾ ᱢᱚᱦᱟᱠᱟᱵᱽᱵᱚ ᱨᱮᱱᱟᱜ ᱯᱟᱹᱱᱟᱹᱨᱥᱤ ᱵᱚᱫᱚᱞ ᱛᱮ ᱚᱱᱟ ᱨᱮᱭᱟᱜ ᱜᱩᱱ ᱢᱮᱱ ᱞᱮᱠᱷᱟᱱ ᱱᱟᱯᱟᱭᱚᱜᱼᱟ, ᱪᱮᱫᱟᱜ ᱥᱮ ᱱᱚᱣᱟ ᱫᱚ ᱟᱹᱰᱤ ᱢᱟᱨᱟᱝ ᱜᱮᱭᱟ᱾ ᱮᱱᱦᱚᱸ ᱚᱱᱠᱟᱱᱟᱜ ᱠᱟᱵᱽᱵᱚ ᱫᱚ ᱢᱚᱦᱟᱠᱟᱵᱽᱵᱚ ᱠᱚ ᱢᱮᱛᱟᱜᱼᱟ, ᱡᱟᱦᱟᱸ ᱨᱮ ᱱᱟᱜᱟᱢ ᱨᱮᱭᱟᱜ ᱠᱟᱹᱦᱱᱤ ᱛᱟᱦᱮᱱ ᱢᱟ, ᱚᱱᱟ ᱨᱮ ᱢᱤᱫᱴᱟᱝ ᱵᱤᱨ ᱞᱮᱠᱟᱱ ᱵᱟᱭᱟᱨ ᱟᱜᱽᱣᱟᱱᱮ ᱛᱟᱦᱮᱱ ᱢᱟ, ᱚᱱᱟ ᱠᱟᱹᱦᱱᱤ ᱫᱚ ᱮᱭᱟᱭ ᱨᱟᱥᱟ ᱢᱩᱫᱽ ᱨᱮ ᱡᱟᱦᱟᱸ ᱨᱟᱥᱟ ᱛᱮᱜᱮ ᱟᱵ ᱚᱞ ᱠᱚᱜᱼᱟ᱾ ᱤᱨᱟᱹᱞ ᱜᱚᱴᱟᱝ ᱠᱷᱚᱱ ᱵᱟᱹᱲᱛᱤ ᱡᱚᱠᱷᱮᱡ ᱛᱟᱦᱮᱱ ᱢᱟ᱾ ᱵᱟᱹᱲᱤᱡ ᱨᱮ ᱵᱷᱟᱹᱜᱤ ᱨᱮᱭᱟᱜ ᱡᱤᱛᱠᱟᱹᱨ ᱦᱩᱭ ᱠᱚᱜ ᱢᱟ᱾ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱠᱟᱛᱷᱟ ᱛᱟᱦᱮᱱ ᱢᱟ᱾ ᱢᱤᱫᱴᱟᱝ ᱡᱚᱠᱷᱮᱡ ᱨᱮᱭᱟᱜ ᱚᱞ ᱠᱚᱫᱚ ᱢᱤᱫ ᱜᱮ ᱜᱟᱵᱟᱱ ᱠᱚᱜ ᱢᱟ᱾ ᱟᱨ ᱚᱱᱟ ᱨᱮᱭᱟᱜ ᱧᱩᱛᱩᱢ ᱫᱚ ᱚᱱᱟ ᱨᱤᱱᱤᱡ ᱵᱤᱨ ᱵᱟᱝᱠᱷᱟᱱ ᱚᱱᱟ ᱜᱷᱚᱴᱚᱱ ᱮᱢᱟᱱ ᱛᱮ ᱦᱩᱭ ᱠᱚᱜ ᱞᱮᱠᱷᱟᱱ ᱠᱟᱵᱽᱵᱚ ᱫᱚ ᱢᱚᱦᱟᱠᱟᱵᱽᱵᱚ ᱠᱚ ᱢᱮᱛᱟᱜᱼᱟ᱾ ᱫᱚᱦᱲᱟ ᱛᱮ ᱢᱚᱦᱟᱠᱟᱵᱽᱵᱚ ᱨᱮᱭᱟᱜ ᱜᱩᱱ ᱠᱚᱵᱚᱱ ᱧᱮᱞ ᱞᱮᱜᱮ᱾ ᱠᱟᱹᱦᱱᱤ᱾ ᱢᱚᱦᱟᱠᱟᱵᱽᱵᱚ ᱨᱮᱭᱟᱜ ᱠᱟᱹᱦᱱᱤ ᱫᱚ ᱱᱟᱜᱟᱢ ᱵᱟᱝᱠᱷᱟᱱ ᱱᱟᱜᱟᱢ ᱞᱮᱠᱟᱱᱟᱜ ᱛᱟᱦᱮᱱᱟ᱾ ᱟᱜᱽᱣᱟᱱ᱾ ᱱᱚᱣᱟ ᱨᱤᱱᱤᱡ ᱟᱜᱽᱣᱟᱱ ᱪᱩᱨᱤᱛ ᱫᱚ ᱵᱚᱸᱜᱟ ᱵᱟᱝᱠᱷᱟᱱ ᱵᱤᱨ ᱵᱟᱱᱴᱟ ᱞᱮᱠᱟᱱᱤᱡ ᱮ ᱦᱩᱭᱩᱜᱼᱟ᱾ ᱨᱟᱥᱟ᱾ ᱱᱚᱣᱟ ᱫᱚ ᱫᱩᱞᱟᱹᱲ, ᱵᱤᱨ ᱵᱟᱱᱴᱟ ᱵᱟᱝᱠᱷᱟᱱ ᱦᱟᱹᱯᱤᱫ ᱨᱟᱥᱟ ᱠᱚ ᱢᱩᱫᱽ ᱨᱮ ᱡᱟᱦᱟᱸ ᱨᱟᱥᱟ ᱛᱮᱜᱮ ᱚᱞᱚᱜᱼᱟ᱾ ᱮᱴᱟᱜ ᱨᱟᱥᱟ ᱠᱚᱫᱚ ᱱᱟᱥᱮ ᱥᱟᱹᱨᱤ ᱛᱟᱦᱮᱱ ᱨᱮᱦᱚᱸ ᱜᱟᱱᱚᱜᱼᱟ᱾ ᱥᱟᱛᱟᱢ᱾ ᱱᱚᱣᱟ ᱨᱮᱭᱟᱜ ᱥᱟᱛᱟᱢ ᱫᱚ ᱡᱟᱦᱟᱸ ᱜᱮ ᱵᱷᱟᱹᱜᱤ ᱥᱟᱛᱟᱢ ᱛᱟᱦᱮᱱᱟ, ᱢᱮᱱᱠᱷᱟᱱ ᱵᱟᱹᱲᱤᱡ ᱨᱮ ᱵᱷᱟᱹᱜᱤ ᱨᱮᱭᱟᱜ ᱡᱤᱛᱠᱟᱹᱨ ᱫᱚ ᱦᱩᱭᱩᱜᱼᱟ᱾ ᱚᱥᱟᱨ᱾ ᱱᱚᱣᱟ ᱨᱮᱫᱚ ᱤᱨᱟᱹᱞ ᱜᱚᱴᱟᱝ ᱠᱷᱚᱱ ᱠᱚᱢ ᱡᱚᱠᱷᱮᱡ ᱫᱚ ᱵᱟᱝ ᱛᱟᱦᱮᱱᱟ, ᱢᱮᱛᱟᱜ ᱢᱮ ᱤᱨᱟᱹᱞ ᱠᱷᱚᱱ ᱵᱟᱹᱲᱛᱤ ᱡᱚᱠᱷᱮᱡ ᱛᱟᱦᱮᱱᱟ᱾ ᱜᱟᱵᱟᱱ᱾ ᱢᱤᱫᱴᱟᱝ ᱡᱚᱠᱷᱮᱡ ᱨᱮᱭᱟᱜ ᱠᱟᱛᱷᱟ ᱜᱟᱵᱟᱱ ᱫᱚ ᱢᱤᱫ ᱜᱮ ᱛᱟᱦᱮᱱᱟ᱾ ᱧᱩᱛᱩᱢ᱾ ᱢᱚᱦᱟᱠᱟᱵᱽᱵᱚ ᱨᱮᱭᱟᱜ ᱧᱩᱛᱩᱢ ᱫᱚ ᱚᱱᱟ ᱨᱮ ᱚᱞ ᱟᱠᱟᱱ ᱪᱩᱨᱤᱛ ᱧᱩᱛᱩᱢ ᱵᱟᱝᱠᱷᱟᱱ ᱪᱮᱫ ᱜᱷᱚᱴᱚᱱ ᱪᱮᱛᱟᱱ ᱨᱮ ᱚᱞ ᱟᱠᱟᱱᱟ, ᱚᱱᱟ ᱜᱷᱚᱴᱚᱱ ᱧᱩᱛᱩᱢ ᱵᱟᱝᱠᱷᱟᱱ ᱚᱱᱚᱞᱤᱭᱟᱹᱣᱟᱜ ᱧᱩᱛᱩᱢ ᱛᱮᱦᱚᱸ ᱧᱩᱢᱩᱜ ᱜᱮᱭᱟ᱾ ᱵᱟᱠᱷᱮᱲ ᱥᱮ ᱢᱚᱱᱛᱨᱚ᱾ ᱵᱟᱠᱷᱮᱲ ᱫᱚ ᱵᱚᱸᱜᱟ ᱵᱩᱨᱩ ᱡᱚᱠᱷᱮᱡᱟᱜ ᱠᱟᱛᱷᱟ ᱠᱟᱱᱟ᱾ ᱥᱟᱶᱦᱮᱫ ᱨᱮᱭᱟᱜ ᱦᱚᱨᱟᱛᱮ ᱞᱮᱠᱷᱟ ᱞᱮᱠᱷᱟᱱ ᱱᱚᱣᱟ ᱫᱚ ᱦᱚᱲ ᱥᱟᱶᱦᱮᱫ ᱠᱟᱱᱟ᱾ ᱵᱚᱸᱜᱟ ᱠᱟᱹᱢᱤ ᱫᱩᱲᱩᱵ ᱠᱚᱜ ᱡᱚᱠᱷᱮᱡ ᱨᱚᱲ ᱠᱟᱛᱮ ᱵᱚᱸᱜᱟ ᱴᱷᱮᱱ ᱱᱮᱦᱚᱨᱚᱜ ᱫᱚ ᱵᱟᱠᱷᱮᱲ ᱠᱚ ᱢᱮᱛᱟᱜᱼᱟ᱾ ᱵᱟᱠᱷᱮᱲ ᱫᱚ ᱢᱟᱱᱛᱟᱨ ᱦᱚᱸᱠᱚ ᱢᱮᱛᱟᱜᱼᱟ᱾ ᱡᱚᱛᱚ ᱵᱚᱸᱜᱟ ᱨᱮᱭᱟᱜ ᱜᱮ ᱵᱟᱠᱷᱮᱲ ᱢᱮᱱᱟᱜ ᱟᱠᱟᱫᱟ᱾ ᱵᱮᱜᱚᱨ ᱵᱟᱠᱷᱮᱲ ᱛᱮᱫᱚ ᱚᱠᱟ ᱵᱚᱸᱜᱟ ᱦᱚᱸ ᱵᱟᱠᱚ ᱵᱚᱸᱜᱟᱭᱟ᱾ ᱵᱟᱠᱷᱮᱬ ᱨᱮᱭᱟᱜ ᱦᱚᱲᱢᱚ ᱦᱟᱹᱴᱤᱧ᱾ ᱵᱟᱠᱷᱮᱬ ᱫᱚ ᱟᱹᱰᱤ ᱞᱮᱠᱟᱱᱟᱜ ᱨᱮᱦᱚᱸ ᱢᱩᱞ ᱫᱚ ᱵᱟᱨᱭᱟ ᱜᱮᱭᱟ, ᱯᱮᱨᱮᱡ ᱩᱢᱟᱹᱲ ᱵᱟᱠᱷᱮᱬ ᱟᱨ ᱵᱚᱸᱜᱟ ᱰᱟᱠᱟᱣ ᱵᱟᱠᱷᱮᱬ᱾ ᱯᱮᱨᱮᱡ ᱩᱢᱟᱹᱲ ᱵᱟᱠᱷᱮᱬ᱾ ᱡᱟᱦᱟᱸ ᱛᱤᱱ ᱨᱮ ᱵᱚᱸᱜᱟ ᱡᱟᱦᱟᱱᱟᱜ ᱜᱮᱵᱚᱱ ᱟᱞᱟᱭ ᱟᱠᱚᱣᱟ, ᱩᱱ ᱚᱠᱛᱮ ᱨᱮᱭᱟᱜ ᱵᱟᱠᱷᱮᱬ ᱫᱚ ᱯᱮᱨᱮᱡ ᱩᱢᱟᱹᱲ ᱵᱟᱠᱷᱮᱬ ᱠᱚ ᱢᱮᱛᱟᱜ ᱠᱟᱱᱟ᱾ ᱡᱮᱞᱮᱠᱟ, ᱦᱟᱺᱰᱤ ᱪᱚᱰᱚᱨ, ᱫᱟᱲᱮ ᱠᱚ ᱵᱚᱸᱜᱟ ᱮᱢᱟᱱ ᱡᱚᱠᱷᱮᱡᱟᱜ ᱵᱟᱠᱷᱮᱬ ᱠᱚᱫᱚ ᱯᱮᱨᱮᱡ ᱩᱢᱟᱹᱲ ᱵᱟᱠᱷᱮᱬ ᱠᱟᱱᱟ᱾ ᱱᱚᱣᱟ ᱵᱟᱠᱷᱮᱬ ᱠᱟᱛᱮ ᱵᱚᱸᱜᱟ ᱵᱩᱨᱩ ᱠᱚᱵᱚᱱ ᱯᱮᱨᱮᱡ ᱩᱢᱟᱹᱲ ᱠᱚᱣᱟ᱾ ᱵᱚᱸᱜᱟ ᱰᱟᱠᱟᱣ ᱵᱟᱠᱷᱮᱬ᱾ ᱵᱩᱜᱤ ᱵᱟᱹᱲᱤᱡ ᱠᱚ ᱧᱮᱞ ᱡᱚᱝ ᱟᱨ ᱠᱩᱞᱤ ᱡᱚᱝ ᱞᱟᱹᱜᱤᱫ ᱵᱚᱸᱜᱟ ᱵᱩᱨᱩ ᱛᱩᱞᱩᱡ ᱜᱟᱞᱢᱟᱨᱟᱣ ᱥᱟᱱᱟ ᱵᱚᱱ ᱠᱷᱟᱱ ᱦᱚᱲ ᱵᱚᱱ ᱨᱩᱢ ᱠᱚᱣᱟ᱾ ᱚᱱᱟ ᱚᱠᱛᱮ ᱵᱚᱸᱜᱟ ᱥᱚᱫᱚᱨ ᱞᱟᱹᱜᱤᱫ ᱡᱟᱦᱟᱸ ᱨᱚᱲ ᱠᱟᱛᱮ ᱵᱚᱱ ᱱᱮᱦᱚᱨᱟ, ᱚᱱᱟᱜᱮ ᱵᱚᱸᱜᱟ ᱰᱟᱠᱟᱣ ᱵᱟᱠᱷᱮᱬ ᱠᱟᱱᱟ᱾ ᱢᱮᱱ ᱜᱟᱱᱚᱜᱼᱟ, ᱵᱟᱠᱷᱮᱬ ᱫᱚ ᱵᱚᱸᱜᱟ ᱵᱩᱨᱩ ᱛᱩᱞᱩᱡ ᱛᱚᱯᱚᱞ ᱨᱮᱭᱟᱜ ᱢᱤᱫᱴᱮᱱ ᱦᱚᱨᱟ ᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱚ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾